ᱥᱤᱵᱤᱞ ᱵᱩᱡᱷᱟᱹᱜ ᱠᱟᱱᱟ ᱥᱮ, ᱢᱟᱱᱮ ᱨᱚᱲ ᱪᱮᱫ ᱤᱧ ᱞᱟᱹᱭᱟ, ᱟᱯᱮ ᱡᱚᱢ ᱛᱮᱜᱮ ᱵᱟᱹᱧ ᱵᱷᱟᱜᱟᱜ ᱠᱟᱱᱟ᱾ ᱳᱦᱳ, ᱪᱮᱫ ᱠᱩᱥᱤ ᱛᱮ ᱛᱮᱦᱮᱧ ᱫᱚᱢ ᱟᱹᱜᱩ ᱠᱟᱜᱼᱟ, ᱵᱟᱠᱷᱟᱱ ᱛᱤᱱ ᱵᱷᱳᱨ ᱵᱟᱝ ᱧᱟᱢᱟ, ᱩᱱ ᱵᱷᱳᱨ ᱵᱟᱢ ᱟᱹᱜᱩᱭᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱱᱤᱛᱚᱜ ᱵᱟᱡᱟᱜ ᱠᱟᱱᱟ 11:30᱾ ᱟᱨ ᱛᱮᱦᱮᱧ ᱫᱚ ᱠᱨᱤᱠᱮᱴ ᱠᱷᱮᱞ ᱨᱮᱭᱟᱜ ᱯᱞᱮᱱᱤᱝ ᱢᱮᱱᱟᱜᱼᱟ᱾ ᱟᱨ ᱵᱟᱨ ᱫᱤᱱ ᱠᱷᱚᱱ ᱵᱞᱚᱜ ᱫᱚ ᱚᱱᱟ ᱠᱷᱟᱹᱛᱤᱨ ᱜᱮ ᱵᱟᱭ ᱦᱤᱡᱩᱜ ᱠᱟᱱ ᱛᱟᱦᱮᱱᱟ᱾ ᱟᱨ ᱞᱟᱦᱟ ᱢᱮ ᱨᱩᱣᱟᱹᱜ ᱠᱟᱱ ᱛᱟᱦᱮᱱᱟ, ᱤᱱᱟᱹ ᱯᱚᱨᱮᱧ ᱵᱮᱥ ᱮᱱ ᱠᱷᱟᱱ ᱫᱚ ᱵᱟᱨ ᱫᱤᱱ ᱜᱟᱱᱤᱧ ᱵᱞᱚᱜᱤᱧ ᱠᱚᱨᱟᱣ ᱠᱮᱜᱼᱟ, ᱯᱷᱤᱨ ᱯᱷᱮᱢᱤᱞᱤ ᱯᱨᱚᱵᱞᱮᱢ ᱦᱩᱭᱱᱟ ᱠᱟᱹᱡ᱾ ᱢᱚᱛᱞᱚᱵ ᱠᱤ ᱚᱱᱠᱟ ᱜᱮ ᱦᱟᱥᱵᱮᱱᱰ ᱣᱟᱭᱤᱯ ᱪᱮᱛᱟᱱ ᱨᱮ ᱡᱟᱦᱟᱸ ᱞᱮᱠᱟ ᱦᱩᱭᱩᱜᱼᱟ, ᱚᱱᱠᱟ ᱜᱮ ᱦᱩᱭᱱᱟ ᱠᱟᱹᱡ ᱦᱟᱞᱠᱟ ᱯᱷᱟᱞᱠᱟ᱾ ᱛᱚ ᱢᱩᱰ ᱠᱚ ᱥᱟᱹᱦᱤ ᱵᱟᱝ ᱛᱟᱦᱮᱸ ᱠᱟᱱ ᱛᱟᱦᱮᱱᱟ, ᱚᱱᱟ ᱠᱷᱟᱹᱛᱤᱨ ᱛᱮᱜᱮ ᱵᱷᱤᱰᱤᱭᱳ ᱵᱟᱹᱧ ᱵᱮᱱᱟᱣᱮᱫ ᱛᱟᱦᱮᱱᱟ᱾ ᱛᱚ ᱛᱮᱦᱮᱧ ᱫᱚ ᱢᱩᱰ ᱠᱚ ᱴᱷᱤᱠ ᱜᱮᱭᱟ᱾ ᱟᱨ ᱵᱟᱹᱦᱩ ᱪᱟᱞᱟᱣ ᱠᱟᱱᱟ ᱯᱩᱴᱠᱟᱹ ᱦᱟᱞᱟᱝ ᱥᱮ ᱩᱫ ᱦᱟᱞᱟᱝ ᱵᱚᱫᱚᱞ᱾ ᱟᱡ ᱵᱷᱤᱰᱤᱭᱳ ᱵᱮᱱᱟᱣ ᱢᱮᱛᱟ ᱠᱟᱫᱮᱭᱟ, ᱞᱮᱠᱤᱱ ᱵᱮᱱᱟᱣ ᱫᱮ ᱥᱮ ᱵᱟᱝ ᱜᱮ ᱵᱟᱹᱧ ᱞᱟᱹᱭ ᱫᱟᱲᱮᱭᱟᱜᱼᱟ᱾ ᱱᱤᱛᱚᱜ ᱪᱟᱞᱟᱣ ᱦᱩᱭᱩᱜ ᱞᱟᱹᱜᱤᱫ ᱠᱮᱱ ᱰᱟᱝᱨᱤ, ᱢᱚᱛᱞᱚᱵ ᱠᱤ ᱠᱮᱱ ᱰᱟᱝᱨᱤ ᱨᱮᱱ ᱠᱚᱲᱟ ᱠᱟᱱᱟ ᱠᱚ, ᱞᱮᱠᱤᱱ ᱥᱟᱯ ᱫᱷᱚᱨᱟ ᱨᱮᱠᱚ ᱦᱩᱭ ᱦᱚᱪᱚᱭᱮᱫᱟ ᱠᱨᱤᱠᱮᱴ ᱴᱩᱨᱱᱟᱢᱮᱱᱴ᱾ ᱛᱚ ᱞᱟᱜᱽᱵᱷᱟᱜᱽ ᱤᱧ ᱨᱮᱰᱤ ᱧᱚᱜ ᱠᱟᱱᱟ, ᱟᱹᱰᱤ ᱜᱟᱱ ᱜᱮ ᱴᱟᱭᱤᱢ ᱦᱩᱭᱱᱟ᱾ ᱟᱨ ᱡᱟᱦᱟᱸ ᱤᱧᱟᱹᱜ ᱠᱨᱤᱠᱮᱴ ᱠᱷᱮᱞ ᱣᱟᱞᱟ ᱰᱨᱮᱥ ᱠᱟᱱ ᱛᱤᱧᱟᱹ, ᱚᱱᱟ ᱫᱚ ᱵᱮᱥ ᱪᱮᱦᱨᱟ ᱵᱟᱭ ᱨᱚᱦᱚᱲ ᱠᱟᱱᱟ᱾ ᱛᱮᱦᱮᱧᱟᱜ ᱢᱳᱥᱚᱢ ᱱᱚᱝᱠᱟᱭ ᱫᱟ ᱠᱤ ᱡᱟᱦᱟᱸ ᱛᱤᱨᱮ ᱟᱹᱥᱩᱲ ᱮᱫᱟᱭ, ᱢᱚᱛᱞᱚᱵ ᱡᱟᱦᱟᱸ ᱛᱤᱨᱮ ᱫᱟᱜ ᱮᱫᱟᱭ, ᱢᱟᱱᱮ ᱠᱤ ᱡᱷᱩᱨᱟᱹ ᱫᱟᱜ ᱥᱮ ᱪᱮᱫ, ᱦᱟᱱᱟᱴᱟᱜ ᱵᱞᱚᱜ ᱨᱮᱧ ᱞᱟᱹᱭ ᱞᱮᱫ, ᱞᱮᱠᱤᱱ ᱵᱟᱹᱧ ᱴᱷᱤᱠᱟᱹᱭᱮᱫᱟ ᱵᱮᱥ ᱴᱷᱤᱠ᱾ ᱢᱚᱛᱞᱚᱵ ᱠᱤ ᱫᱟᱜ ᱮᱫᱟᱭ ᱟᱨ ᱟᱹᱥᱩᱲ ᱮᱫᱟᱭ, ᱱᱤᱛᱚᱜ ᱫᱚ ᱦᱟᱞᱠᱟ ᱯᱷᱟᱞᱠᱟ ᱥᱤᱛᱩᱝ ᱠᱟᱜᱼᱟ, ᱛᱚ ᱪᱟᱞᱟᱣ ᱦᱩᱭᱩᱜ ᱞᱟᱹᱜᱤᱫ᱾ ᱟᱨ ᱛᱮᱦᱮᱧ ᱜᱮ ᱤᱧ ᱵᱟ ᱛᱟᱠᱚ ᱠᱚ ᱪᱟᱞᱟᱣ ᱮᱱᱟ ᱠᱮᱨᱞᱟ, ᱤᱧ ᱵᱟ, ᱤᱧ ᱟᱭᱳ ᱟᱨ ᱤᱧ ᱠᱷᱚᱱ ᱦᱩᱰᱤᱧ ᱡᱟᱦᱟᱸᱭ ᱢᱤᱫᱴᱟᱝ ᱵᱚᱭᱦᱟ ᱢᱮᱱᱟᱭᱟ, ᱩᱱᱤ ᱡᱚᱛᱚ ᱠᱚ ᱪᱟᱞᱟᱣ ᱮᱱᱟ᱾ ᱛᱚ ᱟᱞᱮ ᱚᱲᱟᱜ ᱨᱮ ᱱᱤᱛᱚᱜ ᱫᱚ ᱵᱟᱥ ᱤᱧ ᱵᱚᱲᱚ, ᱤᱧ ᱵᱟᱹᱦᱩ ᱟᱨ ᱵᱩᱰᱷᱤ, ᱠᱷᱟᱹᱞᱤ ᱯᱩᱱ ᱦᱚᱲ ᱜᱮ ᱢᱮᱱᱟᱜ ᱞᱮᱭᱟ᱾ ᱟᱨ ᱱᱚᱰᱮᱱᱟᱜ ᱢᱤᱫᱴᱟᱝ ᱵᱷᱟᱹᱜᱤ ᱟᱫᱚᱛ ᱫᱚ ᱚᱱᱟ ᱢᱮᱱᱟᱜᱼᱟ ᱠᱤ, ᱢᱚᱛᱞᱚᱵ ᱠᱤ ᱣᱤᱫᱟᱣᱩᱴ ᱥᱩ ᱵᱟᱠᱚ ᱠᱷᱮᱞ ᱦᱚᱪᱚᱣᱟᱜ ᱠᱟᱱᱟ᱾ ᱪᱤᱠᱟᱹᱛᱮ ᱥᱮᱬᱟ ᱠᱷᱮᱞ ᱠᱟᱱᱟ, ᱢᱚᱛᱞᱚᱵ ᱠᱤ 1500 ᱮᱱᱴᱨᱤ, 1500 ᱮᱱᱴᱨᱤ ᱠᱨᱤᱠᱮᱴ ᱠᱷᱮᱞ ᱨᱮᱫᱚ ᱟᱹᱰᱤ ᱥᱮᱬᱟ ᱠᱷᱮᱞ ᱠᱟᱱᱟ, ᱢᱚᱛᱞᱚᱵ ᱠᱤ ᱟᱞᱮ ᱱᱚᱣᱟ ᱞᱳᱠᱟᱞ ᱮᱨᱤᱭᱟ ᱨᱮᱫᱚ᱾ ᱛᱚ ᱠᱚᱢᱯᱟᱞᱥᱟᱨᱤ ᱜᱮᱭᱟ, ᱢᱚᱛᱞᱚᱵ ᱯᱷᱩᱞ ᱦᱚᱨᱚᱜ, ᱯᱷᱩᱞ ᱯᱮᱱᱴ, ᱢᱟᱱᱮ ᱠᱤ ᱴᱨᱟᱣᱡᱟᱨ, ᱟᱨ ᱥᱩ ᱦᱚᱸ ᱠᱚᱢᱯᱟᱞᱥᱟᱨᱤ ᱜᱮᱭᱟ, ᱢᱚᱛᱞᱚᱵ ᱡᱩᱛᱟᱹ ᱦᱚᱸ ᱠᱚᱢᱯᱟᱞᱥᱟᱨᱤ ᱜᱮᱭᱟ᱾ ᱟᱨ ᱤᱧ ᱴᱳᱯᱤ ᱚᱠᱟᱨᱤᱧ ᱟᱫ ᱟᱠᱟᱫ ᱛᱤᱧᱟᱹ ᱤᱧ ᱵᱟᱹᱧ ᱴᱷᱤᱠᱟᱹᱭᱮᱫᱟ, ᱢᱚᱛᱞᱚᱵ ᱠᱤ ᱚᱠᱟᱨᱤᱧ ᱫᱚᱦᱚᱭᱟ ᱤᱧ ᱵᱟᱹᱧ ᱴᱷᱤᱠᱟᱹᱭᱟ ᱩᱱᱟᱹᱜ ᱞᱚᱜᱚᱱ᱾ ᱪᱟᱠᱲᱟ ᱪᱚᱠᱲᱮ, ᱟᱨᱮ, ᱱᱤᱛᱚᱜ ᱢᱟ ᱟᱹᱰᱤ ᱟᱸᱰᱨᱟ ᱜᱮ ᱥᱤᱛᱩᱝ ᱮᱫᱟᱭ, ᱢᱚᱛᱞᱚᱵ ᱠᱤ ᱟᱹᱰᱤ ᱵᱟᱝ ᱴᱷᱤᱠ ᱜᱮ᱾ ᱥᱮᱛᱟᱜ ᱡᱟᱦᱟᱸ ᱞᱮᱠᱟ ᱢᱳᱥᱚᱢ ᱛᱟᱦᱮᱸ ᱠᱟᱱ ᱛᱟᱦᱮᱱᱟ, ᱠᱤ ᱴᱷᱤᱠᱟᱹᱜ ᱠᱟᱱ ᱛᱟᱦᱮᱱᱟ ᱠᱤ ᱛᱮᱦᱮᱧ ᱫᱚ ᱠᱷᱮᱞ ᱵᱟᱭ ᱦᱩᱭᱩᱜᱼᱟ, ᱞᱮᱠᱤᱱ ᱦᱩᱭᱩᱜᱼᱟ᱾ ᱱᱤᱛᱚᱜ ᱢᱟ ᱟᱹᱰᱤ ᱵᱟᱝ ᱴᱷᱤᱠ ᱜᱮ ᱥᱤᱛᱩᱝ ᱮᱫᱟᱭ᱾ ᱣᱟᱴᱟᱨ ᱵᱚᱴᱚᱞ ᱜᱤᱧ ᱤᱫᱤ ᱦᱤᱲᱤᱧ ᱠᱮᱜᱼᱟ, ᱛᱚ ᱣᱟᱴᱟᱨ ᱵᱚᱴᱚᱞ ᱦᱚᱸ ᱫᱟᱜ ᱵᱳᱛᱚᱞ ᱦᱚᱸ ᱠᱚᱢᱯᱟᱞᱥᱟᱨᱤ ᱜᱮᱭᱟ, ᱪᱤᱠᱟᱹᱛᱮ ᱴᱷᱤᱠᱟᱹ ᱜᱮᱭᱟ ᱯᱮ ᱥᱮ, ᱡᱟᱦᱟᱸ ᱞᱮᱠᱟ ᱥᱤᱛᱩᱝ ᱮᱫᱟ, ᱛᱮᱛᱟᱝ ᱦᱟᱸᱜ᱾ ᱳᱵᱷᱟᱨ ᱨᱮ 28 ᱨᱟᱱ ᱫᱚᱨᱠᱟᱨ᱾ ᱧᱮᱞ ᱜᱮ ᱪᱮᱫ ᱪᱤᱠᱟᱹᱜ ᱠᱟᱱᱟ᱾ ᱮᱠ ᱮᱠ ᱵᱚᱞ ᱱᱤᱛᱚᱜ ᱫᱚ ᱫᱮᱠᱷᱟ ᱦᱩᱭᱩᱜᱼᱟ᱾ ᱟᱨᱮ ᱭᱟᱨ᱾ ᱟᱨᱮ, ᱵᱚᱞ ᱯᱟᱨᱚᱢᱮᱱᱟ, ᱱᱚᱣᱟ ᱦᱚᱸ ᱢᱤᱱᱥ ᱦᱟᱨᱟᱣ ᱮᱱᱟᱞᱮ᱾ ᱛᱷᱟᱨᱰ, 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 ᱟᱫᱚ ᱵᱟᱹᱧ ᱫᱮᱠᱷᱟᱣ ᱯᱮᱭᱟ᱾ ᱱᱤᱛᱚᱜ ᱟᱞᱮ ᱢᱟᱜᱽᱲᱚ ᱥᱳᱞ ᱞᱮ ᱦᱮᱡ ᱟᱠᱟᱱᱟ᱾ ᱦᱮᱸ, ᱱᱟᱛᱮ ᱭᱟ ᱩᱢᱩᱞ ᱧᱚᱜ ᱱᱟᱛᱮ ᱨᱮᱫᱚ᱾ ᱱᱤᱛᱚᱜ ᱚᱲᱟᱜ ᱞᱮ ᱨᱩᱣᱟᱹᱲ ᱠᱟᱱᱟ᱾ ᱟᱨ ᱪᱮᱫ ᱯᱮ ᱞᱟᱹᱭᱟ, ᱵᱷᱟᱹᱜᱤ ᱜᱮ ᱵᱩᱡᱷᱟᱹᱣ ᱮᱱᱟ ᱠᱷᱮᱞ ᱠᱚ ᱧᱮᱞ ᱵᱟᱲᱟ ᱠᱟᱛᱮᱫ, ᱤᱱᱴᱟᱨᱮᱥᱴᱤᱝ ᱜᱮ ᱛᱟᱦᱮᱸ ᱠᱟᱱ ᱛᱟᱦᱮᱱᱟ᱾ ᱪᱟᱴ ᱠᱚᱞᱮ ᱡᱚᱢ ᱵᱟᱲᱟ ᱠᱮᱫ ᱛᱮ ᱱᱤᱛᱚᱜ ᱫᱚ ᱥᱚᱡᱷᱮ ᱚᱲᱟᱜ ᱩᱛᱟᱹᱨ᱾ ᱟᱨ ᱧᱮᱞ ᱜᱮ ᱢᱟᱱᱮ ᱥᱩᱱᱤᱭᱟᱹ ᱨᱮ ᱡᱟᱦᱟᱱᱟᱜ ᱞᱮ ᱪᱤᱠᱟᱹᱭ ᱠᱷᱟᱱ ᱫᱚ ᱦᱟᱸᱜ, ᱭᱟ ᱯᱷᱤᱨ ᱥᱚᱡᱷᱮ ᱚᱲᱟᱜ ᱩᱛᱟᱹᱨ ᱜᱮ᱾ ᱢᱚᱛᱞᱚᱵ ᱠᱤ ᱛᱮᱦᱮᱧᱟᱜ ᱫᱤᱱ ᱢᱟᱱᱮ ᱥᱟᱨᱟ ᱜᱷᱟᱹᱲᱤᱡ ᱜᱮ ᱫᱟᱜ ᱮᱫᱟᱭ ᱥᱮ, ᱢᱳᱥᱚᱢ ᱥᱟᱨᱟ ᱜᱷᱟᱹᱲᱤᱡ ᱜᱮ ᱠᱷᱟᱨᱟᱯᱚᱜ ᱠᱟᱱᱟ᱾ ᱛᱚ ᱠᱨᱤᱠᱮᱴ ᱢᱟ ᱥᱟᱱᱛᱤ ᱧᱚᱜ ᱛᱮᱦᱚᱸ ᱠᱷᱮᱞ ᱵᱟᱭ ᱜᱟᱱ ᱞᱮᱱ ᱛᱟᱦᱮᱱᱟ᱾ ᱟᱨ ᱵᱚᱞ ᱠᱷᱮᱞ ᱢᱟ ᱵᱟᱲᱟᱭ ᱜᱮᱭᱟ ᱯᱮ, ᱫᱟᱜ ᱨᱮᱦᱚᱸ, ᱡᱟᱹᱯᱩᱫ ᱨᱮᱦᱚᱸ, ᱡᱟᱦᱟᱸ ᱪᱤᱠᱟᱹᱭ ᱨᱮᱦᱚᱸ ᱴᱷᱤᱠ ᱜᱮᱭᱟ ᱠᱨᱤᱠᱮᱴ ᱫᱚ, ᱢᱟᱱᱮ ᱵᱚᱞ ᱫᱚ᱾ ᱪᱮᱫ ᱡᱚᱢ ᱦᱩᱭᱩᱜᱼᱟ ᱟᱨᱦᱚᱸ? ᱪᱚᱞᱚ, ᱪᱚᱞᱚ ᱛᱟᱦᱞᱮ᱾ ᱱᱚᱰᱮ ᱜᱮ ᱱᱟᱭᱤᱴ ᱜᱮᱢ ᱠᱚ ᱦᱩᱭᱩᱜᱼᱟ? ᱦᱳᱭ᱾ ᱛᱮᱦᱮᱧ ᱫᱚ ᱥᱚᱠᱛᱚ ᱡᱚᱢ ᱦᱩᱭᱩᱜ ᱠᱟᱱᱟ ᱥᱮ? ᱥᱚᱠᱛᱚ᱾ ᱛᱚ, ᱤᱱᱟᱹ ᱯᱚᱨᱮ ᱞᱮ ᱢᱚᱱᱮ ᱠᱮᱫᱟ ᱟᱨᱦᱚᱸ ᱠᱟᱹᱡ ᱞᱮ ᱡᱚᱢᱟ ᱦᱟᱸᱜ, ᱢᱚᱛᱞᱚᱵ ᱱᱚᱣᱟ ᱦᱟᱞᱠᱟ ᱯᱷᱟᱞᱠᱟ, ᱤᱱᱟᱹ ᱯᱚᱨᱮ ᱟᱨᱚ ᱯᱷᱩᱪᱠᱟᱹ ᱞᱮ ᱡᱚᱢᱟ᱾ ᱢᱚᱛᱞᱚᱵ ᱦᱚᱞᱟ ᱢᱟᱦᱫᱮᱨ ᱠᱷᱚᱱ ᱫᱚᱢᱮ ᱡᱚᱢ ᱦᱩᱭᱩᱜ ᱠᱟᱱᱟ᱾ ᱪᱮᱫ ᱯᱮ ᱞᱟᱹᱭᱟ? ᱚ ᱦᱟ ᱦᱟ᱾ ᱯᱟᱯᱲᱤ ᱯᱮ ᱵᱮᱱᱟᱣ ᱦᱚᱪᱚᱭᱮᱫᱟ? ᱵᱟᱭᱟ, ᱟᱢ ᱫᱚ ᱵᱟᱢ ᱡᱚᱢᱟ? ᱭᱟ, ᱱᱚᱣᱟᱴᱟᱜ ᱜᱮᱛᱚ ᱵᱷᱟᱹᱜᱤ ᱵᱩᱡᱷᱟᱹᱜᱼᱟ, ᱦᱮᱸ? ᱡᱚᱡᱚ ᱫᱟᱜ ᱥᱟᱶ᱾ ᱡᱚᱡᱚ ᱫᱟᱜ ᱥᱟᱶ ᱛᱮᱜᱮ᱾ ᱠᱩᱲᱤ ᱦᱚᱯᱚᱱ ᱠᱚ ᱵᱟᱢ ᱧᱮᱞ ᱠᱚᱣᱟ ᱪᱮᱫ ᱞᱮᱠᱟ ᱠᱚ ᱡᱚᱢᱟ? ᱮᱱᱛᱮ ᱨᱮᱦᱚᱸ ᱴᱷᱤᱠ ᱜᱮᱭᱟ, 15 ᱥᱮᱴᱮᱨᱮᱱ᱾ ᱟᱞᱚᱯᱮ ᱟᱥᱚᱜᱼᱟ, ᱪᱤᱠᱟᱹᱛᱮ ᱱᱚᱣᱟ ᱫᱚ ᱱᱚᱝᱠᱟᱱ ᱡᱤᱱᱤᱥ ᱠᱟᱱ ᱜᱮᱭᱟ ᱡᱟᱦᱟᱸ ᱠᱤ ᱟᱥᱚᱜ ᱜᱮᱭᱟ ᱯᱮ ᱦᱚᱲ ᱠᱚ᱾ ᱨᱚᱲ ᱜᱮ ᱵᱟᱹᱞᱤᱧ ᱫᱟᱲᱮᱭᱟᱜ ᱠᱟᱱᱟ᱾ ᱠᱷᱟᱹᱞᱤ ᱡᱚᱢ ᱛᱮ ᱫᱟᱲᱮᱭᱟᱜ ᱯᱮ ᱱᱚᱣᱟ ᱫᱚ᱾ ᱟᱹᱰᱤ ᱵᱮᱥ ᱵᱩᱡᱷᱟᱹᱜ ᱠᱟᱱᱟ ᱥᱮ, ᱢᱟᱱᱮ, ᱨᱚᱲ ᱪᱮᱫ ᱞᱮᱠᱟ ᱯᱮ ᱡᱚᱢ ᱛᱮᱜᱮ ᱵᱟᱹᱧ ᱵᱷᱟᱜᱟᱜ ᱠᱟᱱᱟ᱾ ᱪᱮᱫ ᱯᱮ ᱞᱟᱹᱭᱟ, ᱛᱮᱦᱮᱧᱟᱜ ᱫᱤᱱ ᱱᱩᱱᱟᱹᱜ ᱵᱟᱝ ᱴᱷᱤᱠ ᱪᱟᱞᱟᱜ ᱠᱟᱱᱟ, ᱢᱚᱛᱞᱚᱵ ᱠᱤ ᱥᱟᱨᱟ ᱜᱷᱟᱹᱲᱤᱡ ᱜᱮ ᱫᱟᱜ ᱜᱮ ᱧᱟᱢ ᱠᱮᱫ ᱞᱮᱭᱟ᱾ ᱚᱱᱟ ᱠᱷᱟᱹᱛᱤᱨ ᱛᱮ ᱱᱚᱣᱟ ᱡᱟᱢᱟ ᱦᱚᱸ ᱵᱚᱫᱚᱞ ᱮᱱ ᱛᱤᱧᱟ, ᱪᱤᱠᱟᱹᱛᱮ ᱚᱱᱟᱴᱟᱜ ᱡᱟᱢᱟ ᱫᱚ ᱦᱟᱞᱠᱟ ᱞᱚᱦᱚᱫ ᱞᱮᱱ ᱛᱟᱦᱮᱱᱟ᱾ ᱞᱟᱭᱤᱴ ᱨᱮᱭᱟᱜ ᱠᱟᱹᱢᱤ ᱦᱩᱭᱩᱜ ᱠᱟᱱᱟ᱾ ᱱᱤᱛᱚᱜ ᱫᱚ ᱵᱷᱟᱜᱮ ᱞᱟᱭᱤᱴ ᱦᱤᱡᱩᱜ ᱠᱟᱱᱟ᱾ ᱪᱮᱫ ᱮᱢ ᱩᱛᱩᱭᱮᱫᱟ? ᱫᱟᱹᱞ᱾ ᱚᱱᱟ ᱪᱮᱫ ᱵᱤᱞᱤ ᱥᱮ ᱪᱮᱫ ᱠᱟᱱᱟ? ᱦᱚᱸ᱾ ᱥᱤᱢ ᱵᱤᱞᱤ᱾ ᱵᱟᱠᱚ ᱢᱩᱡ ᱞᱟᱸᱜᱟᱭᱟ, ᱵᱟᱠᱚ ᱢᱩᱡ ᱞᱟᱸᱜᱟ᱾ ᱫᱚᱢᱮᱢ ᱥᱮᱭᱟᱱᱟ ᱟᱢ ᱫᱚ ᱥᱮ? ᱥᱮᱭᱟᱱ ᱫᱚ ᱵᱟᱝ ᱜᱮᱭᱟ, ᱱᱚᱰᱮ ᱫᱚ ᱪᱮᱦᱨᱟ ᱧᱚᱜ ᱵᱟᱢ ᱴᱷᱤᱠᱟᱹᱭᱮᱫᱟ᱾ ᱦᱚᱸ, ᱪᱮᱦᱨᱟ ᱵᱤᱪᱷᱱᱟᱹ ᱨᱮ ᱢᱮᱱᱟᱜᱼᱟ᱾ ᱦᱟᱸᱰᱮ ᱫᱚ ᱵᱟᱢ ᱴᱷᱤᱠ ᱜᱮᱭᱟ᱾ ᱳᱦᱳ, ᱪᱮᱫ ᱠᱩᱥᱤ ᱛᱮ ᱛᱮᱦᱮᱧ ᱫᱚᱢ ᱟᱹᱜᱩ ᱠᱟᱜᱼᱟ, ᱵᱟᱠᱷᱟᱱ ᱛᱤᱱ ᱵᱷᱳᱨ ᱵᱟᱞᱮ ᱧᱟᱢᱟ, ᱩᱱ ᱵᱷᱳᱨ ᱵᱟᱢ ᱟᱹᱜᱩᱭᱟ᱾ ᱡᱚᱢ ᱠᱟᱜ ᱟᱢ? ᱟᱞᱮ ᱢᱟ ᱫᱚᱢᱮ ᱞᱮ ᱡᱚᱢ ᱟᱠᱟᱫᱼᱟ᱾ ᱦᱚᱞᱟᱱᱟᱜ ᱠᱟᱹᱦᱱᱤ ᱢᱮᱛᱟᱢ ᱠᱟᱱᱟ, ᱦᱚᱞᱟ ᱢᱟᱨᱥᱟᱞ ᱤᱧ ᱧᱟᱢ ᱞᱮᱫᱟ ᱱᱟ᱾ ᱛᱚ ᱢᱟᱨᱥᱟᱞ ᱛᱮᱞᱤᱧ ᱫᱚᱢᱮ ᱞᱤᱧ ᱡᱚᱢ ᱠᱮᱜᱼᱟ᱾ ᱢᱚᱛᱞᱚᱵ ᱠᱤ ᱪᱷᱚᱴᱤ ᱜᱟᱱ ᱥᱟᱭᱮᱫ ᱚᱱᱟ ᱪᱤᱠᱮᱱ ᱯᱚᱠᱚᱲᱟ ᱛᱟᱦᱮᱸ ᱠᱟᱱᱟ᱾ ᱟᱨ ᱪᱟᱣᱢᱤᱱ ᱛᱟᱦᱮᱸ ᱠᱟᱱᱟ, ᱞᱟᱥᱴ ᱨᱮ ᱯᱷᱩᱪᱠᱟᱹ ᱞᱤᱧ ᱡᱚᱢ ᱠᱮᱜᱼᱟ᱾ ᱛᱚ ᱱᱩᱱᱟᱹᱜ ᱵᱷᱚᱭᱚᱝᱠᱚᱨ ᱡᱷᱟᱞ ᱥᱮ, ᱢᱚᱛᱞᱚᱵ ᱤᱧ ᱚᱱᱟᱛᱮ ᱞᱟᱡ ᱦᱟᱹᱥᱩᱭᱮᱫ ᱢᱮᱭᱟ ᱟᱢ? ᱵᱟᱝ ᱜᱮ, ᱚᱱᱟ ᱞᱟᱦᱟ ᱠᱷᱚᱱ ᱜᱮ ᱦᱟᱹᱥᱩᱧ ᱠᱟᱱ ᱛᱟᱦᱮᱱᱟ᱾ ᱚᱱᱟ ᱞᱟᱦᱟ ᱠᱷᱚᱱ ᱜᱮ ᱦᱟᱹᱥᱩ ᱠᱟᱱ ᱛᱟᱦᱮᱱᱟ ᱞᱟᱡ ᱫᱚ᱾ ᱤᱧᱤᱧ ᱢᱚᱱᱮᱭᱮᱫ ᱛᱟᱦᱮᱱᱟ ᱠᱤ ᱜᱟᱯᱟ ᱥᱮᱛᱟᱜ ᱫᱚ ᱦᱟᱸᱜ ᱯᱟᱛᱞᱟ ᱜᱮ ᱩᱰᱩᱠᱚᱜᱼᱟ ᱦᱟᱸᱜ᱾ ᱵᱟᱝ ᱜᱮ, ᱴᱟᱭᱤᱴ ᱜᱮ᱾ ᱠᱷᱟᱹᱞᱤ ᱦᱟᱱᱟ ᱢᱟᱱᱟ᱾ ᱡᱚᱢ ᱨᱮᱫᱚ ᱠᱟᱹᱢᱤ ᱵᱟᱝᱟ, ᱵᱮᱥ ᱪᱮᱦᱨᱟ ᱡᱚᱢ ᱫᱚᱨᱠᱟᱨ᱾ ᱡᱚᱢ ᱦᱩᱭ ᱞᱮᱱᱜᱮ ᱤᱱᱟᱹ ᱯᱚᱨᱮ᱾ ᱱᱚᱣᱟ ᱵᱟᱨᱭᱟ ᱟᱢᱮᱢ ᱡᱚᱢᱟ, ᱱᱚᱣᱟ ᱦᱚᱸ ᱟᱨᱦᱚᱸᱢ ᱡᱚᱢ ᱠᱮᱜᱼᱟ ᱤᱧ ᱡᱚᱢ ᱠᱟᱛᱮᱫ ᱥᱮ? ᱮᱢᱟᱢ ᱫᱩᱧ᱾ ᱢᱚᱛᱞᱚᱵ ᱱᱩᱱᱟᱹᱜ ᱪᱟᱴᱱᱟ ᱫᱚ ᱵᱟᱭ ᱵᱷᱟᱜᱮᱭᱟ ᱥᱟᱹᱨᱤ ᱥᱟᱹᱨᱤ᱾ ᱦᱟᱨ ᱵᱟᱨ ᱜᱮ ᱵᱩᱨᱟᱹᱧ ᱠᱟᱱᱟ ᱤᱧ ᱫᱚ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱠᱟᱛᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱠᱟᱛᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱱᱤᱛᱚᱜ ᱫᱚ ᱵᱚᱨᱛᱚᱢᱟᱱ ᱵᱮᱥ ᱜᱮ᱾ ᱟᱨ ᱛᱮᱦᱮᱧ ᱠᱷᱚᱱᱤᱧ ᱪᱮᱥᱴᱟᱭᱟ ᱠᱤ ᱨᱮᱜᱩᱞᱟᱨ ᱫᱷᱟᱨᱟ ᱵᱷᱤᱰᱤᱭᱳᱧ ᱟᱯᱞᱳᱰ ᱢᱟ, ᱢᱚᱛᱞᱚᱵ ᱠᱤ ᱵᱟᱨ ᱯᱮ ᱫᱤᱱ ᱢᱟ ᱵᱮᱥ ᱫᱷᱟᱨᱟ ᱵᱟᱹᱧ ᱟᱯᱞᱳᱰ ᱫᱟᱲᱮᱭᱟᱜᱼᱟ, ᱴᱷᱤᱠ ᱜᱮᱭᱟ ᱯᱮ ᱠᱟᱨᱚᱱ ᱠᱚ᱾ ᱛᱚ ᱛᱮᱦᱮᱧ ᱠᱷᱚᱱ ᱫᱚ ᱦᱤᱡᱩᱜᱼᱟ, ᱢᱚᱛᱞᱚᱵ ᱡᱟᱦᱟᱸ ᱛᱤᱱᱟᱹᱜ ᱫᱤᱱ ᱜᱮ ᱦᱤᱡᱩᱜᱼᱟ, ᱞᱮᱠᱤᱱ ᱠᱚᱱᱴᱤᱱᱤᱭᱩ ᱪᱮᱥᱴᱟᱭᱮᱫᱟ᱾ ᱴᱷᱤᱠ ᱜᱮᱭᱟ, ᱛᱚ ᱯᱷᱤᱨ ᱵᱟᱭ ᱵᱟᱭ᱾ ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ ᱥᱟᱱᱟᱢ ᱠᱚᱜᱮ᱾